ᱥᱟᱱᱟᱢ ᱜᱟᱛᱮ ᱠᱚ ᱟᱹᱰᱤ ᱟᱹᱰᱤ ᱜᱩᱱ ᱢᱟᱱᱟᱣ ᱡᱚᱦᱟᱨ᱾ ᱤᱧ ᱜᱮ ᱫᱤᱱᱮᱥ ᱥᱚᱨᱮᱱ, ᱟᱨ ᱟᱯᱮ ᱯᱮ ᱧᱮᱞᱮᱫ ᱠᱟᱱᱟ ᱱᱚᱜᱼᱚᱭ ᱛᱤᱦᱤᱧ ᱱᱚᱰᱮᱧ ᱢᱤᱱᱟᱹᱧ ᱠᱟᱫᱤᱧᱟ, ᱪᱮᱫ ᱤᱧ ᱵᱮᱱᱟᱣ ᱠᱟᱹᱱᱟᱹᱧ ᱱᱚᱣᱟᱧ ᱩᱫᱩᱜ ᱟᱯᱮ ᱞᱟᱹᱜᱤᱫ᱾ ᱱᱚᱣᱟ ᱵᱮᱪ ᱦᱩᱭᱱᱟ, ᱱᱚᱣᱟ ᱫᱚ ᱵᱷᱚᱞᱮᱱᱴᱤᱭᱟᱨ ᱥᱮ ᱠᱚᱢᱤᱴᱤ ᱠᱚᱲᱟ ᱠᱚ ᱞᱟᱹᱜᱤᱫ ᱠᱟᱱᱟ ᱱᱚᱣᱟ ᱵᱮᱪ᱾ ᱵᱟᱨ ᱯᱮ ᱠᱟᱞᱟᱨ ᱨᱮ ᱵᱮᱱᱟᱣ ᱠᱟᱱᱟ, ᱟᱨᱟᱜ ᱢᱮᱱᱟᱜ ᱠᱟᱫᱟ, ᱱᱤᱞ ᱢᱮᱱᱟᱜ ᱠᱟᱫᱟ, ᱟᱹᱰᱤ ᱰᱤᱡᱟᱭᱤᱱ ᱰᱤᱡᱟᱭᱤᱱ ᱢᱮᱱᱟᱜ ᱠᱟᱫᱟ, ᱱᱚᱣᱟ ᱵᱮᱱᱟᱣ ᱦᱩᱭ ᱠᱟᱱᱟ᱾ ᱟᱨ ᱱᱤᱛᱚᱜ ᱦᱚᱸ ᱟᱹᱰᱤ ᱰᱷᱮᱨ ᱜᱮ ᱵᱮᱱᱟᱣ ᱵᱟᱝ ᱥᱟᱹᱛ ᱟᱠᱟᱱᱟ᱾ ᱱᱚᱜᱼᱚ ᱱᱚᱰᱮ ᱢᱤᱫᱴᱮᱡ ᱪᱮᱫ ᱨᱤᱧ ᱯᱨᱤᱱᱴ ᱠᱟᱛᱮᱧ ᱩᱰᱩᱠ ᱠᱟᱫᱟ, BCC, ᱢᱟᱱᱮ ᱵᱤᱱᱫᱟᱥ ᱠᱞᱟᱵᱽ ᱪᱮᱸᱜᱟᱜᱟᱲᱤᱭᱟ ᱟᱢᱞᱟᱡᱩᱞᱤ᱾ ᱟᱨ ᱵᱮᱱᱟᱣ ᱛᱮᱜᱮ ᱢᱤᱱᱟᱹᱧᱟ, 200ᱴᱤ ᱵᱮᱪ ᱵᱮᱱᱟᱣ ᱦᱩᱭᱩᱜᱼᱟ᱾ ᱟᱨ ᱦᱮᱱᱰᱵᱤᱞ ᱦᱚᱸ, ᱦᱮᱱᱰᱵᱤᱞ ᱫᱚ ᱟᱹᱣᱨᱤᱧ ᱪᱷᱟᱯᱟᱭᱟ, ᱱᱚᱣᱟᱧ ᱥᱟᱹᱛ ᱞᱟᱦᱟᱭᱮᱫᱟ, ᱤᱱᱟᱹ ᱠᱟᱛᱮ ᱦᱮᱱᱰᱵᱤᱞ ᱪᱷᱟᱯᱟ ᱦᱩᱭᱩᱜᱼᱟ᱾ ᱛᱚ ᱟᱯᱮ ᱡᱟᱦᱟᱸᱭ ᱜᱮ ᱵᱮᱱᱟᱣ ᱨᱮᱭᱟᱜ ᱱᱚᱝᱠᱟᱱᱟᱜ ᱢᱮᱱᱟᱜ ᱠᱷᱟᱱ ᱟᱯᱮ ᱯᱮ ᱡᱳᱜᱟᱡᱳᱜᱽ ᱫᱟᱲᱮᱭᱟᱜᱼᱟ ᱡᱮ ᱟᱯᱮ ᱟᱹᱰᱤ ᱩᱥᱟᱹᱨᱟ ᱯᱮ ᱧᱟᱢᱟ᱾ ᱡᱮᱞᱮᱠᱟ ᱱᱚᱜᱼᱚᱭ ᱛᱤᱦᱤᱧ ᱵᱤᱱᱫᱟᱥ ᱠᱞᱟᱵᱽ ᱪᱮᱸᱜᱟᱜᱟᱲᱤᱭᱟᱹ ᱨᱮᱱ ᱠᱚᱲᱟ ᱦᱚᱞᱟ ᱠᱚ ᱢᱮᱛᱟᱫᱤᱧᱟᱹ ᱟᱨ ᱛᱤᱦᱤᱧ ᱜᱮ ᱠᱚᱢᱯᱞᱤᱴ ᱤᱧ ᱥᱟᱹᱛᱟᱜ ᱠᱚᱣᱟ᱾ ᱛᱚ ᱚᱱᱠᱟᱜᱮ ᱟᱯᱮ ᱦᱚᱸ ᱡᱟᱦᱟᱸᱭ ᱜᱮ ᱢᱮᱱᱟᱜ ᱛᱟᱯᱮᱭᱟ ᱵᱮᱱᱟᱣ ᱨᱮᱭᱟᱜ ᱱᱚᱝᱠᱟᱱ ᱦᱮᱱᱰᱵᱤᱞ ᱠᱚ ᱥᱮ ᱡᱟᱦᱟᱱᱟᱜ ᱵᱮᱱᱟᱨ ᱠᱚ, ᱯᱳᱥᱴᱟᱨ ᱠᱚ ᱥᱮ ᱟᱨ ᱡᱟᱦᱟᱱᱟᱜ ᱠᱚ ᱯᱮ ᱵᱮᱱᱟᱣ ᱨᱮᱭᱟᱜ ᱢᱮᱱᱟᱜᱼᱟ ᱥᱮ ᱯᱮᱱᱴᱤᱝ ᱞᱟᱹᱜᱤᱫ, ᱛᱚᱵᱮ ᱟᱯᱮ ᱯᱮ ᱯᱮᱱᱴᱤᱝ ᱦᱚᱪᱚ ᱫᱟᱲᱮᱭᱟᱹᱧᱟ᱾ ᱚᱸᱰᱮ ᱠᱟᱴᱟᱣ ᱞᱮᱢ᱾ ᱜᱟᱛᱮ ᱠᱚ, ᱠᱷᱟᱹᱞᱤ ᱱᱚᱰᱮ ᱫᱚ ᱵᱮᱪ ᱢᱚᱛᱚ ᱫᱚ ᱵᱟᱝ, ᱨᱟᱵᱚᱨ ᱥᱴᱟᱢᱯ ᱦᱚᱸ, ᱯᱟᱢᱯᱞᱮᱴ, ᱨᱚᱥᱤᱫ, ᱵᱤᱞ ᱵᱩᱠ, ᱱᱚᱣᱟ ᱠᱚᱦᱚᱸ ᱵᱮᱱᱟᱜ ᱠᱟᱱᱟ᱾ ᱟᱨ ᱥᱟᱶ ᱥᱟᱶᱛᱮ ᱜᱮᱧᱡᱤ ᱨᱮᱦᱚᱸ ᱯᱮᱱᱴᱤᱝ ᱦᱩᱭ ᱠᱟᱱᱟ᱾ ᱱᱚᱜᱼᱚᱭ ᱱᱚᱰᱮ ᱜᱮᱧᱡᱤ ᱦᱚᱸ ᱧᱟᱢᱚᱜ ᱠᱟᱱᱟ᱾ ᱮᱱᱠᱷᱟᱱ ᱟᱯᱮ ᱦᱚᱸ ᱢᱚᱡᱽ ᱥᱮ ᱢᱚᱡᱽ ᱜᱮᱧᱡᱤ ᱯᱮ ᱠᱤᱨᱤᱧ ᱫᱟᱲᱮᱭᱟᱜᱼᱟ ᱯᱮ ᱟᱨ ᱯᱮ ᱯᱨᱤᱱᱴᱤᱝ ᱫᱟᱲᱮᱭᱟᱜᱼᱟ᱾ ᱱᱚᱰᱮ ᱜᱮᱧᱡᱤ ᱦᱚᱸᱧ ᱵᱮᱱᱟᱣ ᱠᱟᱛᱮᱧ ᱫᱚᱦᱚ ᱠᱟᱫᱟ, ᱜᱮᱧᱡᱤ ᱠᱚ ᱟᱹᱰᱤ ᱰᱷᱮᱨ᱾ ᱛᱚ ᱱᱚᱰᱮ ᱯᱮᱱᱴᱤᱝ ᱠᱟᱱᱟ ᱣᱮᱥᱴ ᱵᱮᱝᱜᱚᱞ ᱱᱟᱭᱤᱴ ᱥᱴᱟᱨ, ᱱᱚᱣᱟ ᱠᱤ ᱦᱚᱸᱧ ᱯᱨᱤᱱᱴ ᱟᱠᱟᱫ ᱛᱟᱠᱚᱣᱟ᱾ ᱟᱨ ᱚᱱᱠᱟᱜᱮ ᱟᱨ ᱢᱤᱫᱴᱮᱱ ᱢᱮᱱᱟᱜ ᱠᱟᱫᱟ, ᱱᱚᱰᱮ ᱯᱮ ᱧᱮᱞᱟ ᱟᱭᱢᱟ ᱵᱟᱨᱭᱟ ᱯᱮᱭᱟ ᱨᱚᱠᱚᱢ ᱜᱮᱧᱡᱤ ᱢᱮᱱᱟᱜ ᱠᱟᱫᱟ ᱱᱚᱰᱮ᱾ ᱡᱟᱦᱟᱸᱭ ᱜᱮ ᱯᱨᱤᱱᱴ ᱨᱮᱭᱟᱜ ᱢᱮᱱᱟᱜ ᱠᱷᱟᱱ ᱦᱚᱸᱯᱮ ᱦᱮᱡ ᱫᱟᱲᱮᱭᱟᱜᱼᱟ᱾ ᱟᱨ ᱱᱚᱣᱟᱴᱟᱜ ᱟᱹᱰᱤ ᱡᱚᱵᱚᱨᱡᱚᱥᱛ ᱯᱨᱤᱱᱴ ᱦᱩᱭ ᱠᱟᱱᱟ, ᱱᱚᱣᱟᱴᱟᱜ ᱜᱮᱧᱡᱤ ᱱᱚᱰᱮ ᱯᱮ ᱧᱮᱞ ᱫᱟᱲᱮᱭᱟᱜᱼᱟ᱾ ᱱᱚᱣᱟ ᱯᱨᱤᱱᱴ ᱦᱩᱭ ᱠᱟᱱᱟ ᱟᱹᱰᱤ ᱡᱚᱵᱚᱨᱡᱚᱥᱛ ᱜᱮ᱾ ᱱᱚᱰᱮ ᱠᱚ ᱯᱨᱤᱱᱴ ᱦᱚᱪᱚ ᱠᱟᱫᱟ, "ᱢᱮᱫ ᱫᱟᱜ ᱟᱞᱚᱢ ᱡᱚᱨᱚᱭ ᱜᱟᱛᱮ ᱵᱤᱫᱟᱹᱭ ᱵᱮᱲᱟ ᱨᱮ"᱾ ᱱᱚᱣᱟ ᱢᱤᱫᱴᱮᱱ ᱡᱟᱛᱨᱟ ᱯᱩᱛᱷᱤ ᱨᱮᱭᱟᱜ ᱧᱩᱛᱩᱢ ᱠᱟᱱᱟ᱾ ᱚᱠᱚᱭᱴᱟᱜ ᱠᱚᱲᱟ ᱠᱟᱱ ᱪᱚᱭ, ᱡᱟᱦᱟᱸᱭ ᱯᱮ ᱧᱮᱞᱮᱭᱟ ᱦᱟᱸᱜ ᱦᱚᱨᱚᱜ, ᱛᱚᱵᱮ ᱵᱩᱡᱷᱟᱹᱣ ᱫᱟᱲᱮᱭᱟᱜ ᱯᱮ ᱱᱚᱣᱟ ᱫᱚ ᱱᱚᱰᱮ ᱯᱨᱤᱱᱴ ᱦᱩᱭ ᱠᱟᱱᱟ ᱫᱤᱱᱮᱥ ᱫᱟ ᱴᱷᱮᱡ᱾ ᱛᱚᱵᱮ ᱱᱚᱰᱮ ᱯᱮ ᱧᱮᱞᱟ, ᱟᱨ ᱢᱤᱫ ᱫᱷᱟᱣ ᱤᱧ ᱯᱟᱲᱦᱟᱣ ᱟᱸᱡᱚᱢ ᱯᱮ ᱠᱟᱱᱟ ᱪᱮᱫ ᱮ ᱯᱨᱤᱱᱴ ᱦᱚᱪᱚᱭᱮᱫᱟ᱾ "ᱢᱮᱫ ᱫᱟᱜ ᱟᱞᱚᱢ ᱡᱚᱨᱚᱭ ᱜᱟᱛᱮ ᱵᱤᱫᱟᱹᱭ ᱵᱮᱲᱟ ᱨᱮ", ᱟᱹᱰᱤ ᱫᱟᱭᱟ ᱜᱮ ᱟᱸᱡᱚᱢᱚᱜ ᱠᱟᱱᱟ᱾ ᱛᱚᱵᱮ ᱱᱚᱝᱠᱟ ᱜᱮ ᱟᱯᱮ ᱦᱚᱸ ᱡᱟᱦᱟᱸᱭ ᱜᱮ ᱦᱟᱦᱟᱲᱟ ᱦᱟᱦᱟᱲᱟ ᱯᱨᱤᱱᱴ ᱨᱮᱭᱟᱜ ᱢᱮᱱᱟᱜ ᱛᱟᱯᱮ ᱠᱷᱟᱱ ᱯᱮ ᱯᱨᱤᱱᱴ ᱦᱚᱪᱚ ᱫᱟᱲᱮᱭᱟᱜᱼᱟ, ᱟᱨ ᱥᱮ ᱱᱚᱰᱮ ᱜᱮᱧᱡᱤ ᱯᱮ ᱠᱤᱨᱤᱧ ᱫᱟᱲᱮᱭᱟᱜᱼᱟ᱾ ᱩᱫᱩᱜ ᱟᱯᱮ ᱠᱟᱹᱱᱟᱹᱧ ᱱᱚᱣᱟ ᱢᱤᱫ ᱫᱷᱟᱣ ᱵᱮᱪ ᱠᱚ᱾ ᱧᱮᱞ ᱯᱮ᱾